ᱮᱱᱠᱷᱟᱱ ᱟᱵᱚ ᱫᱚ ᱯᱟᱠᱟᱯᱟᱠᱤ ᱦᱟᱨᱟᱦᱟᱨᱤ ᱟᱵᱚ 90%, 90% ᱦᱚᱲ ᱢᱮᱱᱟᱜ ᱵᱚᱱᱟ ᱟᱹᱫᱤᱵᱟᱹᱥᱤ ᱜᱮ᱾ ᱠᱤᱱᱛᱩ ᱱᱚᱰᱮ ᱩᱱᱠᱩ 10% ᱦᱚᱲ ᱦᱮᱡ ᱠᱟᱛᱮ, 10% ᱦᱚᱲ ᱠᱟᱛᱮ ᱟᱵᱚ ᱠᱚ ᱰᱚᱢᱤᱱᱮᱴ ᱟᱠᱟᱫ ᱵᱚᱱᱟ᱾ ᱩᱱᱠᱩ ᱟᱵᱚ ᱠᱚ ᱵᱩᱡᱷᱟᱹᱣ ᱟᱵᱚᱱ ᱠᱟᱱᱟ ᱠᱤ ଏଟା ତମର ଜଙ୍ଗଲ ନୁହେଁ, ଏଟା ତମ ଜାଗା ନୁହେଁ, ତମେ ସେଠି ପଳେଇ ଯାଅ, ତମେ ଏଠି ରାସ୍ତା କରିପାରିବନି, ତମେ ଏଠି ରହିପାରିବନି। ᱩᱱᱠᱩ ᱟᱵᱚ ᱠᱚ ᱥᱟᱥᱚᱱ ᱟᱠᱟᱫ ᱵᱚᱱᱟ᱾ ᱱᱚᱣᱟ ᱫᱚ ᱪᱮᱫ ᱥᱚᱝᱵᱤᱫᱷᱟᱱ? ᱪᱮ ᱥᱚᱨᱠᱟᱨ ᱫᱚ ᱵᱟᱭ ᱧᱟᱢᱮᱫ ᱛᱮ? ᱩᱱᱟᱹᱜ ᱥᱮᱨᱢᱟ ᱦᱩᱭᱱᱟ ᱥᱟᱥᱚᱱ ᱟᱠᱟᱫ, ᱵᱟᱭ ᱧᱟᱢᱮᱫ ᱛᱮ ᱪᱮᱫ ᱪᱤᱠᱟᱹ ᱠᱟᱱᱟ? ᱪᱮᱫ ᱵᱷᱳᱴ ᱯᱮ ᱮᱢᱟ ᱵᱟᱯᱮ ᱮᱢᱟ ᱚᱱᱟ ᱫᱚ ᱵᱟᱞᱮ ᱵᱟᱲᱟᱭᱟ, ᱠᱤᱱᱛᱩ ᱱᱚᱣᱟ ᱥᱚᱝᱵᱤᱫᱷᱟᱱ ᱠᱚ ᱟᱵᱚᱣᱟᱜ ᱢᱮᱱᱟᱜᱼᱟ, ST SC ᱵᱟᱠᱷᱨᱟ ᱱᱚᱣᱟ ᱞᱟᱹᱜᱩ ᱠᱟᱱᱟ, ᱚᱱᱟ ᱟᱸᱡᱚᱢ ᱯᱮ᱾ ᱚᱱᱟ ᱢᱟᱲᱟᱝ ᱟᱸᱡᱚᱢ ᱯᱮ, ᱛᱟᱨᱯᱚᱨᱮ ᱵᱷᱳᱴ ᱫᱚ ᱥᱮᱠᱮᱱᱰᱟᱨᱤ ᱡᱤᱱᱤᱥ ᱠᱟᱱᱟ᱾ ᱯᱨᱟᱭᱢᱟᱨᱤ ᱪᱮᱫ ᱠᱟᱱ ᱛᱟᱵᱚᱱᱟ? ᱟᱵᱚ ᱵᱷᱳᱴ ᱨᱮᱱᱟᱜ ᱥᱚᱠᱛᱤ ᱪᱮᱫ ᱛᱟᱵᱚᱱ? ᱥᱤᱠᱠᱷᱟ ᱨᱮᱱᱟᱜ ᱥᱚᱠᱛᱤ ᱪᱮᱫ ᱛᱟᱵᱚᱱ? ᱯᱷᱚᱨᱮᱥᱴ ᱨᱟᱭᱤᱴᱥ ᱚᱱᱟ ᱪᱮᱫ ᱪᱤᱠᱟᱹ ᱚᱞ ᱟᱠᱟᱱᱟ? ᱚᱠᱚᱭ ᱵᱟᱠᱷᱨᱟ ᱚᱞ ᱟᱠᱟᱱᱟ? ᱞᱮᱱᱰ ᱥᱠᱮᱢ ᱪᱮᱫᱟᱜ ᱦᱩᱭᱩᱜ ᱠᱟᱱᱟ? ᱦᱮᱸ, ᱪᱮᱫ ᱪᱤᱠᱟᱹ ᱟᱵᱚ ᱫᱚ ᱢᱤᱫᱴᱤᱡ ᱥᱚᱥᱚᱠᱛᱤᱠᱚᱨᱚᱱ ᱤᱭᱟᱹ ᱦᱤᱥᱟᱹᱵ ᱨᱮ ᱵᱟᱵᱚᱱ ᱦᱤᱡᱩᱜ ᱠᱟᱱᱟ? ᱟᱪᱪᱷᱟ, ᱥᱚᱥᱚᱠᱛᱤᱠᱚᱨᱚᱱ ᱡᱚᱠᱷᱚᱱ ᱥᱚᱨᱠᱟᱨ ᱠᱤᱱ ᱠᱷᱩᱞᱟᱹᱣ ᱟᱠᱟᱫ, ᱚᱠᱚᱭ ᱵᱟᱠᱷᱨᱟ ᱠᱤᱱ ᱠᱷᱩᱞᱟᱹᱣ ᱟᱠᱟᱫ? ᱤᱧ ᱢᱟ ᱫᱤᱱ ᱜᱤᱧ ᱠᱩᱞᱤ ᱠᱚᱣᱟ, ᱟᱹᱛᱩ ᱟᱹᱛᱩ ᱫᱟᱬᱟ ᱯᱤᱪᱷᱩᱧ ᱠᱩᱞᱤ ᱠᱚᱣᱟ ᱠᱤ SHG ᱯᱮ ᱠᱷᱩᱞᱟᱹᱣ ᱟᱠᱟᱫ ᱫᱚ ᱛᱤᱱᱟᱹᱜ ᱦᱚᱲ ᱯᱮ ᱰᱮᱵᱷᱞᱚᱯ ᱠᱮᱜᱼᱟ? ᱛᱤᱱᱟᱹᱜ ᱦᱚᱲ ᱚᱠᱟ ᱞᱮᱠᱟ ᱯᱮ ᱰᱮᱵᱷᱞᱚᱯ ᱟᱠᱟᱫ? ᱚᱠᱟ ᱠᱟᱱᱟ ᱢᱟᱥᱮ ᱞᱟᱹᱭ ᱯᱮ? ᱠᱟᱲᱮ ᱡᱳᱡᱚᱱᱟ ᱦᱮᱱᱟᱜᱼᱟ, ᱦᱟᱱᱟ ᱡᱳᱡᱚᱱᱟ, ᱱᱚᱣᱟ ᱡᱳᱡᱚᱱᱟ, ᱯᱩᱨᱟᱹ ᱪᱮᱫ ᱤᱭᱟᱹ ᱦᱮᱱᱟᱜᱼᱟ, ᱛᱤᱱᱟᱹᱜ ᱦᱚᱲ ᱠᱚ ᱢᱟᱲᱟᱝ ᱟᱠᱟᱱᱟ? ᱚᱱᱠᱟ ᱠᱷᱟᱱ ᱢᱟ ᱥᱟᱱᱛᱟᱲ ᱢᱟ ᱯᱩᱨᱟᱹ ᱠᱳᱴᱤᱯᱚᱛᱤ ᱠᱚᱜᱼᱟ ᱠᱚ᱾ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱥᱤᱫᱷᱟᱹ ᱱᱤᱛᱚᱜ ᱚᱱᱠᱟ ᱜᱮ ᱥᱮᱴᱮᱨ ᱢᱮᱱᱟᱜ ᱵᱚᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱩᱫᱽᱲᱟᱹ ᱵᱚᱱᱚᱛ ᱨᱮᱱᱟᱜ ᱢᱮᱱ ᱩᱫᱽᱲᱟᱹ ᱠᱚᱱᱥᱴᱤᱴᱤᱭᱩᱥᱚᱱ ᱠᱷᱚᱱ ᱛᱮᱦᱮᱧ ᱠᱚᱱᱥᱴᱤᱴᱤᱭᱩᱥᱚᱱ ᱠᱷᱚᱱ ᱡᱟᱦᱟᱸᱭ ᱢᱮᱢᱵᱟᱨ ᱢᱮᱱᱟᱜ ᱠᱤᱱᱟ, ᱢᱮᱱᱫᱚ ᱵᱤᱫᱷᱟᱱ ᱥᱚᱵᱷᱟ ᱟᱥᱚᱱ ᱞᱟᱹᱜᱤᱫ ᱛᱮ ᱢᱤᱫ ᱯᱨᱟᱨᱛᱷᱤ ᱠᱤᱱ ᱢᱮᱱᱟᱜ ᱠᱤᱱᱟ᱾ ᱟᱨ ᱩᱱᱠᱤᱱ ᱥᱟᱞᱟᱜ ᱥᱤᱫᱷᱟᱹ ᱵᱚᱱ ᱜᱟᱞᱚᱪᱟ ᱛᱮᱦᱮᱧ ᱚᱠᱟ ᱞᱮᱠᱟᱱᱟᱜ ᱟᱥᱟ ᱵᱷᱚᱨᱥᱟ ᱤᱫᱤ ᱠᱟᱛᱮ ᱥᱮ ᱚᱠᱟ ᱞᱮᱠᱟᱱᱟᱜ ᱟᱸᱥ ᱠᱚ ᱫᱚᱦᱚ ᱠᱟᱛᱮ ᱛᱮᱦᱮᱧ ᱥᱤᱫᱷᱟᱹ ᱛᱮᱦᱮᱧ ABP party ᱨᱮ ᱡᱚᱭᱮᱱ ᱢᱮᱱᱟᱜ ᱠᱤᱱᱟ᱾ ᱥᱤᱫᱷᱟᱹ ᱩᱱᱠᱤᱱ ᱢᱮᱰᱟᱢ ᱥᱟᱞᱟᱜ ᱵᱚᱱ ᱩᱯᱨᱩᱢᱚᱜᱼᱟ᱾ ᱢᱮᱰᱟᱢ, ᱟᱹᱵᱤᱱᱟᱜ ᱩᱯᱨᱩᱢ ᱵᱤᱱ ᱞᱟᱹᱭᱟ᱾ ᱡᱚᱦᱟᱨ, ᱟᱹᱞᱤᱧᱟᱜ ᱧᱩᱛᱩᱢ ᱦᱩᱭᱩᱜ ᱠᱟᱱᱟ ᱢᱤᱱᱟᱠᱥᱤ ᱢᱩᱨᱢᱩ᱾ ᱟᱹᱛᱩ ᱫᱚ ᱦᱩᱭᱩᱜ ᱠᱟᱱᱟ ᱡᱟᱢᱥᱚᱲᱟ, ᱢᱚᱲᱫᱟ ᱯᱚᱧᱪᱟᱭᱮᱛ ᱟᱱᱰᱟᱨ ᱨᱮ ᱦᱤᱡᱩᱜ ᱠᱟᱱᱟ, ᱠᱷᱩᱱᱴᱟ ᱵᱞᱚᱠ ᱨᱮᱱᱟᱜ GB number ᱠᱟᱱᱟ, ᱜᱳᱯᱚᱵᱚᱱᱫᱷᱩ ᱱᱚᱜᱚᱨ᱾ ᱟᱨ ᱟᱹᱞᱤᱧ ᱛᱤᱱᱟᱹᱜ ᱚᱞᱚᱜ ᱯᱟᱲᱦᱟᱣ ᱢᱟ ᱪᱮᱫ ᱞᱮᱠᱟᱞᱤᱧ ᱢᱮᱱᱟ, PhD ᱫᱷᱟᱹᱨᱤᱡ ᱞᱤᱧ ᱯᱟᱲᱦᱟᱣ ᱟᱠᱟᱱᱟ, ᱡᱮᱢᱚᱱ ᱠᱚᱥᱴᱚ ᱢᱚᱥᱴᱚ PhD ᱫᱷᱟᱹᱨᱤᱡ ᱞᱤᱧ ᱯᱟᱲᱦᱟᱣ ᱟᱠᱟᱱᱟ, ᱱᱟᱞᱦᱟ ᱦᱚᱸᱞᱤᱧ ᱱᱟᱞᱦᱟ ᱟᱠᱟᱫᱼᱟ᱾ 9-10 ᱥᱟᱞ ᱨᱮ ᱱᱟᱞᱦᱟ ᱞᱮᱫᱼᱟ ᱞᱤᱧ, ᱪᱟᱹᱠᱨᱤ ᱞᱮᱫᱼᱟ ᱞᱤᱧ᱾ ᱞᱟᱥᱴ ᱟᱹᱞᱤᱧᱟᱜ ᱪᱟᱹᱠᱨᱤ ᱦᱩᱭᱩᱜ ᱠᱟᱱᱟ ICMR, ᱵᱟᱰᱟᱭ ᱜᱮᱭᱟ ᱯᱮ, Indian Council of Medical Research᱾ ᱚᱱᱟ ᱠᱚᱨᱳᱱᱟ ᱯᱚᱨᱮ ᱯᱚᱨᱮ ᱜᱮᱞᱤᱧ ᱵᱟᱹᱜᱤ ᱠᱟᱜᱼᱟ᱾ ᱵᱟᱠᱷᱟᱱ ᱟᱹᱰᱤ ᱥᱮᱨᱢᱟ ᱞᱤᱧ ᱵᱟᱦᱨᱮ ᱨᱮᱜᱮ ᱞᱤᱧ ᱛᱟᱦᱮᱸ᱾ ᱟᱥᱟ ᱵᱷᱚᱨᱥᱟ ᱯᱟᱨᱴᱤ, ECI ᱠᱷᱚᱱ ᱯᱟᱨᱢᱤᱥᱚᱱ ᱧᱟᱢ ᱠᱟᱛᱮ ᱱᱤᱭᱟᱹ ᱫᱷᱟᱣ ᱟᱹᱞᱤᱧ ᱠᱚ ᱵᱟᱪᱷᱟᱣ ᱠᱟᱜ ᱞᱤᱧ ᱡᱮ MLA ᱵᱟᱠᱷᱨᱟ, ᱟᱹᱰᱤ ᱨᱟᱹᱥᱠᱟᱹ ᱨᱮᱱᱟᱜ ᱠᱟᱛᱷᱟ᱾ ᱟᱠᱚ ᱦᱚᱸ ᱟᱹᱰᱤ ᱡᱚᱦᱟᱨ ᱟᱠᱚ ᱠᱟᱱᱟ, ᱟᱹᱰᱤ ᱟᱹᱰᱤ ᱥᱟᱨᱦᱟᱣ ᱡᱮ ᱟᱹᱞᱤᱧ ᱯᱮ ᱵᱟᱪᱷᱟᱣ ᱠᱮᱫ ᱞᱤᱧᱟ ᱱᱚᱣᱟ ᱯᱨᱟᱨᱛᱷᱤᱱᱤ ᱵᱟᱠᱷᱨᱟ, ᱩᱫᱽᱲᱟᱹ ᱵᱟᱠᱷᱨᱟ᱾ ᱥᱯᱮᱥᱟᱞᱤ ᱵᱟᱱᱟᱨ ᱢᱟᱨᱟᱝ ᱢᱟᱨᱟᱝ ᱠᱚ ᱢᱮᱱᱟᱜ ᱠᱤᱱ ᱫᱚ, ᱚᱠᱚᱭ ᱯᱨᱮᱥᱤᱰᱮᱱᱴ ᱜᱚᱢᱠᱮ, ᱟᱹᱰᱤ ᱟᱹᱰᱤ ᱥᱟᱨᱦᱟᱣ᱾ ᱢᱮᱰᱟᱢ, ᱛᱮᱦᱮᱧ ᱱᱚᱣᱟ ABP party ᱨᱮ, ᱢᱮᱱᱫᱚ ᱟᱥᱟ ᱵᱷᱚᱨᱥᱟ ᱯᱟᱨᱴᱤ ᱨᱮ ᱪᱮᱫᱟᱜ ᱵᱤᱱ ᱡᱚᱭᱮᱱ ᱠᱮᱫᱟ? ᱟᱥᱟᱢ ᱵᱷᱚᱨᱥᱟ ᱯᱟᱨᱴᱤ, ᱚᱠᱟ ᱠᱤ ABP shortcut ᱨᱮᱵᱚᱱ ᱢᱮᱱᱮᱫᱼᱟ ᱵᱚᱱ, ᱚᱱᱟ ᱨᱮᱱᱟᱜ ᱚᱵᱡᱮᱠᱴᱤᱵᱷ ᱫᱚ 12ᱴᱤ ᱠᱚ ᱫᱚᱦᱚ ᱟᱠᱟᱫᱼᱟ, ᱠᱤᱱᱛᱩ ᱢᱮᱱ ᱞᱮᱠᱷᱟᱱ ᱫᱚ, ᱞᱟᱹᱭ ᱞᱮᱠᱷᱟᱱ ᱫᱚ ᱟᱹᱰᱤ ᱰᱷᱮᱨ ᱠᱚ ᱫᱚᱦᱚ ᱟᱠᱟᱫᱼᱟ᱾ ᱠᱤᱱᱛᱩ ᱢᱮᱱ ᱚᱠᱟ ᱯᱨᱟᱭᱢᱟᱨᱤ ᱠᱚ ᱯᱷᱳᱠᱟᱥ ᱟᱠᱟᱫᱼᱟ, ᱜᱚᱢᱠᱮ ᱛᱟᱠᱚ ᱚᱠᱚᱭ ᱠᱚᱠᱚ ᱵᱮᱱᱟᱣ ᱟᱠᱟᱫᱼᱟ, ᱱᱚᱣᱟ ᱠᱚᱨᱮ ᱠᱚ ᱥᱮᱞᱮᱫ ᱟᱠᱟᱱᱟ, 12ᱴᱤ ᱢᱮᱱᱟᱜᱼᱟ᱾ ᱚᱱᱟ ᱵᱷᱤᱛᱨᱤ ᱨᱮᱧ ᱞᱟᱹᱭ ᱟᱯᱮ ᱠᱟᱱᱟ, ᱚᱱᱟ ᱫᱚ ᱮᱠᱫᱚᱢ ᱦᱩᱭᱩᱜ ᱠᱟᱱᱟ ᱟᱵᱚ ᱵᱷᱳᱴᱟᱨᱥ ᱨᱮᱱᱟᱜ ᱯᱟᱣᱟᱨ ᱛᱤᱱᱟᱹᱜ ᱢᱮᱱᱟᱜ ᱛᱟᱵᱚᱱᱟ, ᱡᱟᱦᱟᱸᱭ ᱜᱮ ᱢᱤᱫ ᱦᱚᱲᱟᱜ ᱵᱷᱳᱴ ᱨᱮᱱᱟᱜ ᱛᱤᱱᱟᱹᱜ ᱯᱟᱣᱟᱨ ᱢᱮᱱᱟᱜᱼᱟ, ᱟᱵᱚ ᱥᱚᱝᱵᱤᱫᱷᱟᱱ ᱵᱤᱥᱚᱭ ᱛᱮ ᱪᱮᱫ ᱞᱮᱠᱟ ᱵᱟᱲᱟᱭ ᱫᱟᱲᱮᱭᱟᱜᱼᱟ ᱵᱚᱱ, ᱚᱱᱟ ᱫᱚ ᱟᱹᱰᱤ ᱜᱟᱱ ᱦᱚᱲ ᱠᱚ ᱟᱫ ᱟᱠᱟᱫᱼᱟ᱾ ᱟᱨ ᱱᱚᱣᱟ ABP ᱡᱮᱦᱮᱛᱩ ᱟᱵᱚ ᱢᱚᱭᱩᱨᱵᱷᱚᱸᱡᱽ ᱨᱮ ᱯᱨᱚᱛᱷᱚᱢ ᱵᱚᱱ ᱮᱛᱚᱦᱚᱵ ᱟᱠᱟᱫᱼᱟ ᱵᱚᱱ, ᱚᱱᱟ ᱟᱯᱟᱢ ᱥᱟᱶᱛᱟ ᱥᱩᱥᱟᱹᱨ ᱪᱮᱫ ᱞᱮᱠᱟ ᱵᱚᱱ, ᱟᱵᱚᱣᱟᱜ ᱥᱟᱶᱛᱟ ᱚᱠᱟ ᱞᱮᱠᱟ ᱵᱚᱱ ᱵᱟᱧᱪᱟᱣᱟ, ᱥᱟᱶᱛᱟ ᱟᱹᱰᱤ ᱜᱟᱱ ᱩᱱᱩᱢ ᱤᱫᱤᱜ ᱠᱟᱱᱟ, ᱚᱱᱟ ᱵᱟᱠᱚ ᱵᱩᱡᱷᱟᱹᱣ ᱫᱟᱲᱮᱭᱟᱜ ᱠᱟᱱᱟ ᱦᱚᱲ ᱠᱚ᱾ ᱢᱟᱱᱮ ᱠᱟᱹᱴᱤᱡ ᱩᱱᱠᱩ ᱠᱚ ᱚᱠᱟ ᱞᱮᱠᱟ ᱟᱣᱟᱨᱱᱮᱥ ᱠᱟᱹᱴᱤᱡ ᱞᱟᱹᱭ ᱧᱚᱜ ᱟᱠᱚ, ᱞᱟᱹᱭ ᱥᱟᱰᱮ ᱧᱚᱜ ᱟᱠᱚ ᱞᱮ, ᱚᱱᱟ ᱤᱫᱤ ᱠᱟᱛᱮ ᱟᱹᱰᱤ ᱜᱟᱱ ᱩᱱᱠᱩ ᱜᱚᱢᱠᱮ ᱠᱚ, ABP ᱨᱮ ᱚᱱᱠᱟ ᱦᱟᱸᱜ ᱢᱟᱨᱟᱝ ᱢᱟᱨᱟᱝ ᱜᱚᱢᱠᱮ ᱠᱚ ᱢᱮᱱᱟᱜ ᱠᱚᱣᱟ, ᱥᱮᱞᱮᱫ ᱟᱠᱟᱱᱟ ᱠᱚ, ᱩᱱᱠᱩ ᱠᱚ ᱞᱟᱹᱭᱟᱫ ᱞᱤᱧᱟ᱾ ᱟᱸᱡᱚᱢ ᱠᱮᱜᱼᱟ ᱞᱤᱧ, ᱟᱫᱚ ᱠᱟᱹᱴᱤᱡ ᱵᱟᱨᱥᱤᱧ ᱫᱚ ᱪᱤᱱᱛᱟᱹ ᱦᱩᱭᱮᱱ ᱜᱮᱭᱟ᱾ ᱟᱸᱡᱚᱢ ᱵᱟᱲᱟ ᱠᱟᱜ ᱞᱤᱧ, ᱢᱟᱲᱟᱝ ᱠᱚᱨᱮ ᱦᱚᱸ ᱟᱹᱰᱤ ᱜᱟᱱ ᱯᱟᱨᱴᱤ ᱠᱚ ᱵᱮᱱᱟᱣ ᱟᱠᱟᱫ ᱜᱮᱭᱟ, ᱠᱤᱱᱛᱩ ᱵᱮᱱᱟᱣ ᱫᱚᱠᱚ ᱵᱮᱱᱟᱣᱮᱫᱼᱟ, ᱚᱠᱟ ᱠᱚᱠᱚ ᱢᱮᱱ ᱟᱠᱟᱫᱼᱟ ᱱᱚᱣᱟ ABP ᱵᱟᱠᱷᱨᱟ, ABP ᱟᱠᱚᱣᱟᱜ ᱚᱵᱡᱮᱠᱴᱤᱵᱷ ᱢᱮᱱᱟᱜ ᱛᱟᱠᱚ ᱫᱚ ᱥᱟᱶᱛᱟ ᱥᱩᱥᱟᱹᱨᱤᱭᱟᱹ, ᱥᱚᱝᱵᱤᱫᱷᱟᱱ ᱨᱮᱱᱟᱜ ᱵᱟᱲᱟᱭ ᱨᱮᱱᱟᱜ ᱢᱩᱞ ᱠᱟᱨᱚᱱ ᱛᱟᱵᱚᱱ, ᱛᱟᱨᱯᱚᱨᱮ ᱟᱵᱚ ᱵᱷᱳᱴ ᱨᱮᱱᱟᱜ ᱯᱟᱣᱟᱨ ᱛᱟᱵᱚᱱ, ᱥᱚᱥᱚᱠᱛᱤᱠᱚᱨᱚᱱ ᱚᱠᱟ ᱠᱚ ᱢᱮᱛᱟᱜ ᱠᱟᱱᱟ, ᱵᱟᱱᱟᱨ ᱵᱟᱠᱷᱨᱟ ᱜᱮ, ᱠᱩᱲᱤ ᱵᱟᱠᱷᱨᱟ ᱦᱚᱸ, ᱠᱚᱲᱟ ᱵᱟᱠᱷᱨᱟ ᱦᱚᱸ᱾ ᱱᱤᱛᱚᱜ ᱭᱩᱛᱷ ᱡᱮᱱᱟᱨᱮᱥᱚᱱ ᱨᱮ ᱡᱟᱦᱟᱸᱭ ᱠᱚ ᱵᱟᱠᱚ, ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ, ᱩᱱᱟᱹᱜ ᱚᱞ ᱯᱟᱲᱦᱟᱣ ᱠᱟᱛᱮ ᱦᱚᱸ, ᱜᱨᱮᱡᱩᱭᱮᱥᱚᱱ ᱠᱚᱢᱯᱞᱤᱴ ᱠᱟᱛᱮ ᱦᱚᱸ, ᱟᱹᱵᱤᱱ ᱦᱚᱸᱵᱤᱱ ᱧᱮᱞ ᱟᱠᱟᱫ ᱠᱚᱣᱟ, ᱜᱚᱴᱟ ᱵᱤᱱ ᱫᱟᱬᱟ ᱵᱟᱲᱟᱭᱮᱫ ᱜᱮᱭᱟ, ᱠᱤ ᱩᱱᱠᱩ ᱫᱚ ᱵᱮᱠᱟᱨ ᱠᱚ ᱛᱟᱦᱮᱱ ᱠᱟᱱᱟ᱾ ᱪᱮᱫ ᱪᱤᱠᱟᱹ ᱵᱮᱠᱟᱨ ᱠᱚ ᱛᱟᱦᱮᱱ ᱠᱟᱱᱟ? ᱚᱠᱟᱭᱮᱱᱟ ᱪᱟᱹᱠᱨᱤ ᱠᱚᱫᱚ? ᱢᱮᱰᱟᱢ, ᱥᱩᱨ ᱫᱤᱱ ᱨᱮ ᱡᱟᱦᱟᱸ ᱪᱤᱛᱟᱹᱨ ᱵᱚᱱ ᱧᱮᱞᱮᱫ ᱠᱟᱱ, ᱵᱷᱚᱸᱡᱽ ᱫᱤᱥᱚᱢ ᱨᱮ ᱡᱟᱦᱟᱸ ᱛᱤᱱᱟᱹᱜ ᱜᱮ ᱯᱟᱨᱴᱤ ᱢᱮᱱᱟᱜ ᱠᱚᱣᱟ, ᱢᱮᱱᱫᱚ ᱛᱮᱦᱮᱧ JMM ᱠᱟᱛᱷᱟ ᱵᱚᱱ ᱢᱮᱱ, AISU ᱠᱟᱛᱷᱟ ᱵᱚᱱ ᱢᱮᱱ, ᱢᱮᱱᱠᱷᱟᱱ ᱯᱳᱭᱞᱳ ᱛᱮ ᱱᱩᱠᱩ ᱟᱹᱫᱤᱵᱟᱹᱥᱤ ᱠᱚᱣᱟᱜ ᱧᱩᱛᱩᱢ ᱛᱮ ᱵᱟᱝᱠᱷᱟᱱ ᱟᱹᱫᱤᱵᱟᱹᱥᱤ ᱠᱚ ᱯᱟᱨᱴᱤ ᱢᱮᱱᱛᱮ ᱥᱟᱱᱟᱢ ᱦᱚᱲ ᱠᱚ ᱵᱟᱲᱟᱭᱟ᱾ ᱛᱮᱦᱮᱧ ᱵᱷᱚᱸᱡᱽ ᱫᱤᱥᱚᱢ ᱫᱚ ᱵᱟᱝᱟ, ᱛᱮᱦᱮᱧ ᱳᱰᱤᱥᱟ ᱯᱚᱱᱚᱛ ᱨᱮᱜᱮ ᱥᱟᱱᱟᱢ ᱡᱟᱭᱜᱟ ᱨᱮ ᱛᱮᱦᱮᱧ ᱥᱩᱱᱫᱚᱨᱜᱚᱲ ᱠᱷᱚᱱ ᱟᱨᱟᱢᱵᱷᱚ ᱠᱟᱛᱮ ᱛᱮᱦᱮᱧ ᱵᱟᱞᱮᱥᱚᱨ ᱫᱷᱟᱹᱨᱤᱡ ᱡᱟᱦᱟᱸ ᱛᱤᱱᱟᱹᱜ ᱜᱮ ᱟᱹᱫᱤᱵᱟᱹᱥᱤ ᱚᱱᱠᱟ ᱴᱨᱟᱭᱤᱵᱽ ᱠᱚ ᱢᱮᱱᱟᱜ ᱠᱚᱣᱟ, ᱟᱹᱫᱤᱵᱟᱹᱥᱤ ᱯᱟᱨᱴᱤ ᱞᱮᱠᱟᱛᱮ JMM ᱩᱯᱨᱩᱢᱚᱜᱼᱟ᱾ ᱛᱮᱦᱮᱧ ᱳᱰᱤᱥᱟ ᱨᱮ ᱡᱟᱦᱟᱸ ᱥᱟᱥᱚᱱ ᱪᱟᱹᱞᱩᱜ ᱠᱟᱱᱟ, ᱡᱟᱦᱟᱸᱭᱟᱜ ᱟᱹᱨᱤᱛᱮ ᱥᱟᱥᱚᱱ ᱟᱹᱨᱤ ᱨᱮ ᱛᱮᱦᱮᱧ ᱟᱺᱜᱤᱵᱷᱟᱨ ᱜᱚᱜ ᱨᱮᱠᱚ ᱛᱟᱦᱮᱸ ᱠᱟᱱᱟ ᱥᱚᱨᱠᱟᱨ ᱠᱚ, ᱢᱮᱱᱫᱚ BJD ᱥᱚᱨᱠᱟᱨ ᱛᱟᱦᱮᱸ ᱠᱟᱱᱟ, ᱩᱱᱤ ᱥᱟᱱᱟᱢ ᱞᱮᱠᱟᱱᱟᱜ ᱵᱤᱠᱟᱥ ᱠᱟᱛᱷᱟᱭ ᱨᱚᱲ ᱠᱟᱱᱟ, ᱛᱮᱦᱮᱧ ᱡᱟᱹᱛᱤ ᱨᱮᱱᱟᱜ ᱠᱟᱛᱷᱟᱭ ᱨᱚᱲ ᱠᱟᱱᱟ, ᱥᱟᱱᱟᱢ ᱞᱮᱠᱟᱱᱟᱜ ᱠᱟᱛᱷᱟᱭ ᱨᱚᱲ ᱠᱟᱱᱟ, ᱱᱩᱠᱩ ᱪᱮᱫ ᱞᱮᱠᱟ ᱵᱤᱱ ᱧᱮᱞ ᱠᱚᱣᱟ? ᱫᱮᱠᱷᱚ, ᱮᱴᱟᱜ ᱯᱟᱨᱴᱤ ᱠᱚᱫᱚ ᱱᱮᱜᱮᱴᱤᱵᱷ ᱦᱚᱲ ᱫᱚ ᱵᱟᱹᱞᱤᱧ ᱢᱮᱱᱟ ᱡᱮ ᱩᱱᱠᱩ ᱵᱟᱠᱚ ᱠᱟᱹᱢᱤ ᱠᱟᱱᱟ ᱢᱮᱱᱛᱮ, ᱢᱮᱱᱮᱫᱼᱟ ᱠᱚ᱾ ᱟᱨ ᱳᱰᱤᱥᱟ ᱨᱮ ᱡᱮᱦᱮᱛᱩ ᱡᱟᱢᱥᱮᱫᱽᱯᱩᱨ ᱟᱹᱞᱤᱧ ᱯᱟᱨᱥᱚᱱᱟᱞᱤ ᱮᱠᱥᱯᱤᱨᱤᱭᱮᱱᱥ ᱟᱠᱟᱫ ᱟᱹᱞᱤᱧ, ᱱᱤᱛᱚᱜ PhD ᱫᱷᱟᱹᱨᱤᱡ ᱞᱤᱧ ᱥᱮᱴᱮᱨ ᱟᱠᱟᱱᱟ, ᱚᱠᱟ ᱠᱚᱥᱴᱚ ᱠᱟᱛᱮ, ᱛᱤᱱᱟᱹᱜ ᱤᱭᱟᱹ ᱠᱟᱛᱮ, ᱢᱟᱱᱮ ᱵᱟᱠᱚ ᱢᱮᱱᱟ, ᱞᱟᱹᱭ ᱦᱚᱸ ᱵᱟᱹᱞᱤᱧ ᱫᱟᱲᱮᱭᱟᱜᱼᱟ, ᱠᱩᱲᱤ ᱜᱤᱫᱽᱨᱟᱹ ᱡᱟᱦᱟᱸ ᱞᱤᱧ ᱧᱮᱞ ᱟᱠᱟᱫᱼᱟ, ᱟᱹᱞᱤᱧ ᱞᱤᱧ ᱵᱷᱟᱹᱵᱤᱭᱮᱫᱼᱟ ᱠᱤ ᱟᱹᱞᱤᱧ ᱱᱤᱱᱟᱹᱜ ᱤᱭᱟᱹ ᱠᱟᱛᱮ ᱦᱚᱸ, ᱢᱟᱱᱮ ᱠᱟᱹᱴᱤᱡ ᱚᱞ ᱯᱟᱲᱦᱟᱣ ᱠᱟᱛᱮ ᱩᱱᱟᱹᱜ ᱠᱚᱥᱴᱚ ᱞᱤᱧ ᱧᱮᱞᱮᱫᱼᱟ, ᱵᱟᱡᱟᱨ ᱨᱮ ᱛᱟᱦᱮᱸ ᱠᱟᱛᱮ ᱦᱚᱸ ᱟᱹᱞᱤᱧ ᱵᱟᱹᱞᱤᱧ ᱫᱟᱲᱮᱭᱟᱜ ᱠᱟᱱᱟ᱾ ᱢᱟᱱᱮ ᱤᱵᱷᱮᱱ ᱟᱹᱵᱤᱱ ᱪᱟᱞᱟᱜ ᱟᱹᱵᱤᱱ ᱵᱞᱚᱠ ᱞᱮᱵᱮᱞ ᱠᱟᱹᱢᱤ, ᱯᱚᱧᱪᱟᱭᱮᱛ ᱞᱮᱵᱮᱞ ᱠᱟᱹᱢᱤ, ᱟᱹᱞᱤᱧ ᱨᱤᱥᱟᱨᱪ ᱞᱟᱭᱤᱱ ᱨᱮᱞᱤᱧ ᱵᱚᱞᱚ ᱟᱠᱟᱱ ᱡᱚᱠᱷᱟᱡ ᱞᱤᱧ ᱧᱮᱞ ᱟᱠᱟᱫ, ᱯᱟᱨᱥᱚᱱᱟᱞ ᱮᱠᱥᱯᱤᱨᱤᱭᱮᱱᱥ ᱞᱤᱧ ᱞᱟᱹᱭ ᱟᱹᱵᱤᱱ ᱠᱟᱱᱟ ᱠᱤ ᱟᱹᱰᱤᱜᱟᱱ ᱠᱚᱥᱴᱚ, ᱢᱤᱫᱴᱤᱡ ᱥᱟᱫᱷᱟᱨᱚᱱ ᱟᱹᱵᱤᱱ ᱦᱩᱰᱤᱧ ᱦᱩᱰᱤᱧ ᱠᱟᱹᱢᱤ ᱵᱟᱠᱷᱨᱟ, ᱥᱤᱜᱽᱱᱮᱪᱟᱨ ᱵᱟᱠᱷᱨᱟ ᱜᱟᱯᱟ ᱜᱟᱯᱟ ᱛᱮᱜᱮ ᱠᱚ ᱫᱤᱱ ᱟᱹᱵᱤᱱᱟ᱾ ᱚᱱᱟ ᱚᱠᱟ 2 ᱜᱷᱚᱱᱴᱟ ᱨᱮ ᱠᱟᱹᱢᱤ ᱦᱩᱭᱩᱜ ᱠᱟᱛᱷᱟ, ᱚᱱᱟ ᱟᱹᱵᱤᱱ 2 ᱪᱟᱸᱫᱚ ᱠᱚ ᱞᱟᱜᱟᱣ ᱟᱹᱵᱤᱱᱟ᱾ ᱟᱹᱞᱤᱧ ᱥᱟᱞᱟᱜ ᱚᱱᱠᱟ ᱦᱩᱭᱩᱜ ᱠᱟᱱᱟ, ᱢᱟᱱᱮ ᱟᱹᱵᱤᱱ ᱪᱤᱱᱛᱟᱹᱭ ᱵᱤᱱ, ᱟᱹᱛᱩ ᱫᱤᱥᱚᱢ ᱨᱮ ᱟᱵᱚ ᱛᱤᱱᱟᱹᱜ ᱨᱮᱸᱜᱮᱡ ᱦᱚᱲ ᱢᱮᱱᱟᱜ ᱵᱚᱱᱟ, ᱥᱟᱱᱛᱟᱲ, ᱢᱩᱸᱰᱟᱹ, ᱞᱟᱲᱠᱟ, ᱡᱟᱦᱟᱸᱭ ᱜᱮ ᱦᱟᱸᱜ, ᱟᱵᱚ ᱴᱨᱟᱭᱵᱟᱞ ᱜᱮ, ᱟᱹᱫᱤᱵᱟᱹᱥᱤ ᱡᱟᱦᱟᱸ ᱛᱤᱱᱟᱹᱜ ᱜᱮ ᱢᱮᱱᱟᱜ ᱵᱚᱱᱟ, ᱩᱱᱠᱩ ᱛᱤᱱᱟᱹᱜ ᱠᱚᱥᱴᱚ ᱨᱮ ᱢᱮᱱᱟᱜ ᱠᱚᱣᱟ᱾ ᱚᱱᱟ ᱪᱤᱱᱛᱟᱹ ᱠᱟᱛᱮ ᱜᱮ, ᱟᱹᱰᱤᱜᱟᱱ ᱪᱤᱱᱛᱟᱹ ᱠᱟᱛᱮ ᱜᱮ ᱱᱚᱣᱟ ᱮᱵᱤᱵᱷᱤᱯᱤ ᱫᱚᱞᱤᱧ ᱡᱚᱭᱮᱱ ᱟᱠᱟᱫᱼᱟ᱾ ᱮᱵᱤᱵᱷᱤᱯᱤ ᱨᱮ ᱟᱹᱵᱤᱱ ᱡᱚᱭᱮᱱ ᱛᱟᱭᱚᱢ ᱱᱩᱠᱩ ᱥᱟᱱᱟᱢ ᱟᱹᱫᱤᱵᱟᱹᱥᱤ ᱠᱚ ᱡᱟᱦᱟᱸᱭ ᱢᱮᱱᱟᱜ ᱠᱚᱣᱟ, ᱢᱮᱱᱫᱚ ᱡᱟᱦᱟᱸ ᱩᱫᱽᱲᱟ ᱱᱤᱨᱵᱟᱪᱚᱱ ᱢᱚᱱᱰᱚᱞᱤ ᱠᱷᱚᱱ ᱟᱹᱵᱤᱱ ᱯᱨᱚᱛᱤᱫᱚᱱᱫᱤ ᱥᱟᱱᱟᱭᱮᱫ ᱵᱤᱱᱟ, ᱢᱮᱱᱠᱷᱟᱱ ᱚᱱᱟ ᱡᱟᱭᱜᱟ ᱠᱷᱚᱱ ᱟᱹᱵᱤᱱ ᱵᱤᱱ ᱛᱤᱸᱜᱩᱱ ᱠᱟᱱᱟ᱾ ᱪᱮᱫ ᱟᱜᱟᱢ ᱫᱟᱨᱟᱢ ᱫᱤᱱ ᱨᱮ ᱡᱩᱫᱤ ᱟᱹᱵᱤᱱ ᱯᱨᱟᱨᱛᱷᱤ ᱞᱮᱠᱟᱛᱮ ᱡᱟᱦᱟᱸ ᱵᱤᱱ ᱛᱤᱸᱜᱩᱱ ᱠᱟᱱᱟ, ᱡᱩᱫᱤ ᱵᱤᱱ ᱫᱟᱲᱮ ᱞᱮᱱᱠᱷᱟᱱ, ᱩᱫᱽᱲᱟ ᱱᱤᱨᱵᱟᱪᱚᱱ ᱢᱚᱱᱰᱚᱞ ᱨᱮ ᱪᱮᱫ ᱠᱚᱵᱤᱱ ᱠᱟᱹᱢᱤᱭᱟ ᱢᱮᱱᱛᱮ ᱵᱤᱱ ᱩᱭᱦᱟᱹᱨ ᱮᱫᱟ? ᱟᱹᱰᱤ ᱜᱟᱱ ᱞᱤᱧ ᱠᱟᱹᱢᱤᱭᱟ, ᱡᱮᱦᱮᱛᱩ ᱟᱹᱞᱤᱧ ᱠᱩᱲᱤ ᱦᱚᱯᱚᱱ ᱠᱟᱱᱟᱞᱤᱧ, ᱛᱚ ᱢᱟᱲᱟᱝ ᱞᱤᱧ ᱪᱤᱱᱛᱟᱹᱭᱟ ᱱᱟᱨᱤ ᱥᱚᱥᱚᱠᱛᱤᱠᱚᱨᱚᱱ, ᱚᱠᱟ ᱠᱩᱲᱤ ᱦᱚᱯᱚᱱ ᱥᱚᱥᱚᱠᱛᱤᱠᱚᱨᱚᱱ᱾ ᱚᱱᱟ ᱥᱟᱶᱛᱮ ᱟᱵᱚᱣᱟᱜ ᱡᱟᱦᱟᱸ ᱢᱮᱱᱟᱜ ᱛᱟᱵᱚᱱᱟ ᱦᱟᱸᱜ ᱥᱟᱱᱛᱟᱲ, ᱦᱮᱸ, ᱟᱨ ᱟᱵᱚᱣᱟᱜ ᱧᱮᱞ ᱟᱠᱟᱫ ᱜᱮᱭᱟ ᱵᱤᱱ, ᱟᱵᱚ ᱯᱚᱭᱮᱱᱴ ᱨᱮ ᱢᱮᱱᱟᱜ ᱛᱟᱞᱮᱭᱟ ᱛᱟᱹᱞᱤᱢ ᱯᱨᱟᱯᱛᱚ, ᱚᱠᱟ ᱠᱚ ᱢᱮᱛᱟᱜ ᱠᱟᱱᱟ ᱴᱨᱮᱱᱤᱝ᱾ ᱟᱞᱮ ᱠᱩᱲᱤ ᱦᱚᱯᱚᱱ ᱦᱩᱭ, ᱠᱚᱲᱟ ᱦᱚᱯᱚᱱ ᱦᱩᱭ, ᱠᱤ ᱥᱮᱞᱯᱷ ᱤᱱᱰᱤᱯᱮᱱᱰᱮᱱᱴ ᱞᱮ ᱵᱮᱱᱟᱣ ᱠᱚᱣᱟ᱾ ᱟᱨ ᱟᱵᱚᱣᱟᱜ ᱚᱠᱟ ᱯᱟᱣᱟᱨ ᱢᱮᱱᱟᱜᱼᱟ, ᱡᱮᱢᱛᱤ ᱠᱤ ᱟᱵᱚ ᱴᱨᱟᱭᱵᱟᱞ ᱨᱮᱱᱟᱜ ᱟᱹᱰᱤ ᱜᱟᱱ ᱵᱤᱱ ᱵᱟᱲᱟᱭ ᱜᱮᱭᱟ, ᱦᱮᱱᱰᱤᱠᱨᱟᱯᱷᱴ ᱚᱠᱟ ᱛᱟᱵᱚᱱ, ᱚᱱᱟ ᱠᱚ ᱟᱫ ᱤᱫᱤ ᱠᱟᱱ ᱛᱟᱵᱚᱱᱟ, ᱟᱹᱰᱤ ᱜᱟᱱ ᱟᱫ ᱤᱫᱤ ᱠᱟᱱᱟ᱾ ᱚᱱᱟ ᱠᱟᱹᱢᱤ ᱠᱟᱛᱮ ᱦᱚᱲ ᱠᱚ ᱟᱹᱥᱩᱞ ᱫᱟᱲᱮᱭᱟᱜ ᱜᱮᱭᱟ᱾ ᱚᱱᱠᱟ ᱡᱮ ᱤᱧ ᱢᱮᱱ ᱠᱟᱛᱮ ᱫᱚ ᱵᱟᱝᱟ, ᱡᱮᱦᱮᱛᱩ ᱟᱞᱮ ᱫᱚ ᱱᱟᱣᱟ ᱤᱭᱟᱹ ᱠᱟᱱᱟᱞᱮ᱾ ᱡᱩᱫᱤ ᱵᱤᱡᱮᱯᱤ ᱥᱚᱨᱠᱟᱨ ᱟᱸᱡᱚᱢ ᱟᱠᱟᱫᱮ ᱜᱮᱭᱟᱵᱤᱱ, ᱟᱹᱰᱤ ᱜᱟᱱᱮ ᱠᱟᱹᱢᱤ ᱠᱟᱱᱟ, ᱠᱤᱱᱛᱩ ᱚᱱᱠᱟ ᱡᱩᱫᱤ ᱠᱟᱹᱢᱤ ᱠᱟᱱ ᱠᱷᱟᱱ ᱩᱱᱟᱹᱜ ᱥᱮᱨᱢᱟ ᱦᱩᱭᱱᱟ, ᱪᱮᱫ ᱞᱮᱠᱟ ᱨᱮ ᱠᱩᱲᱤ ᱜᱤᱫᱽᱨᱟᱹ ᱱᱤᱛᱚᱜ ᱵᱮᱠᱣᱟᱨᱰ ᱨᱮᱜᱮ ᱢᱮᱱᱟᱜ ᱠᱚᱣᱟ? ᱵᱤᱯᱤᱮᱞ ᱠᱟᱨᱰ ᱪᱮᱫ ᱞᱮᱠᱟ ᱨᱮ ᱵᱟᱲᱦᱟᱜ ᱠᱟᱱᱟ? ᱱᱤᱡᱮ ᱪᱤᱱᱛᱟᱹᱭ ᱵᱤᱱ, ᱵᱤᱯᱤᱮᱞ ᱠᱟᱨᱰ ᱢᱤᱫᱴᱮᱱ ᱢᱤᱫᱴᱮᱱ ᱪᱮᱫ ᱞᱮᱠᱟᱛᱮ ᱵᱟᱲᱦᱟᱜ ᱠᱟᱱᱟ? ᱡᱩᱫᱤ ᱩᱱᱟᱹᱜ ᱜᱮ ᱥᱠᱤᱢ ᱦᱤᱡᱩᱜ ᱠᱟᱱᱟ, ᱩᱱᱟᱹᱜ ᱜᱮ ᱤᱭᱟᱹ ᱟᱵᱚ ᱵᱟᱠᱷᱨᱟ ᱯᱷᱮᱥᱤᱞᱤᱴᱤᱥ ᱢᱮᱱᱟᱜᱼᱟ, ᱛᱚ ᱚᱠᱟ ᱞᱮᱠᱟ ᱨᱮ ᱟᱵᱚ ᱵᱟᱵᱚ ᱰᱮᱵᱷᱞᱚᱯ ᱫᱟᱲᱮᱭᱟᱜ ᱠᱟᱱᱟ? ᱩᱱᱟᱹᱜ ᱥᱮᱨᱢᱟ ᱦᱩᱭᱱᱟ ᱥᱟᱫᱷᱤᱱ ᱟᱠᱟᱱᱟ ᱥᱮ, 1947 ᱨᱮ ᱥᱟᱫᱷᱤᱱ ᱟᱠᱟᱱᱟ, ᱱᱤᱛᱚᱜ ᱛᱤᱱᱟᱹᱜ ᱦᱩᱭᱱᱟ? 75 ᱤᱭᱟᱨᱥ᱾ ᱟᱹᱵᱤᱱ ᱡᱟᱦᱟᱸ ᱜᱮ, ᱟᱪᱪᱷᱟ ᱴᱷᱤᱠ ᱜᱮᱭᱟ, ᱨᱟᱣᱩᱱᱰ ᱞᱤᱧ ᱢᱮᱱᱮᱫᱼᱟ, 70 ᱤᱭᱟᱨᱥ, 5 ᱥᱮᱨᱢᱟ ᱦᱟᱸᱜ ᱟᱵᱚ ᱦᱚᱸ ᱤᱭᱟᱹ ᱠᱟᱱᱟ ᱡᱮ ᱟᱵᱚ ᱴᱨᱟᱭᱵᱟᱞ ᱵᱚᱰᱤ ᱛᱟᱦᱮᱸ ᱵᱚᱱ ᱨᱟᱣᱩᱱᱰ, ᱟᱪᱪᱷᱟ ᱴᱷᱤᱠ ᱜᱮᱭᱟ, 70, 70 ᱥᱟᱞ ᱨᱮᱦᱚᱸ, 70 ᱵᱚᱨᱥᱚ ᱨᱮᱦᱚᱸ ᱵᱟᱵᱚᱱ ᱰᱮᱵᱷᱞᱚᱯ ᱟᱠᱟᱫᱼᱟ᱾ ᱚᱠᱟ ᱞᱮᱠᱟ ᱱᱚᱝᱠᱟ ᱫᱚ ᱟᱵᱚ ᱦᱩᱭᱩᱜ ᱠᱟᱱᱟ? ᱛᱮᱦᱮᱧ ᱥᱚᱨᱠᱟᱨ ᱨᱮ ᱡᱟᱦᱟᱸᱭ ᱠᱚ ᱢᱮᱱᱟᱜ ᱠᱚᱣᱟ, ᱵᱟᱠᱷᱟᱱ ᱡᱟᱦᱟᱸᱭ ᱥᱚᱨᱠᱟᱨ ᱛᱮᱦᱮᱧ 25 ᱵᱚᱨᱥᱚᱭ ᱥᱟᱥᱚᱱᱮᱫ ᱛᱟᱦᱮᱸᱫ, ᱛᱮᱦᱮᱧ ᱩᱱᱤ ᱥᱚᱨᱠᱟᱨ ᱚᱠᱟ ᱞᱮᱠᱟ ᱠᱚᱢᱡᱩᱨᱤ ᱵᱤᱱ ᱧᱮᱞ ᱠᱮᱫᱟ? ᱡᱩᱵᱚ ᱯᱤᱲᱦᱤ ᱠᱚ ᱱᱤᱛ ᱫᱷᱟᱹᱵᱤᱡ ᱛᱮ ᱵᱟᱝ ᱠᱚ ᱢᱟᱲᱟᱝ ᱫᱟᱲᱮᱭᱟᱜ ᱠᱟᱱᱟ, ᱥᱮᱪᱮᱫ ᱠᱷᱮᱛᱨᱮ ᱨᱮᱵᱚᱱ ᱢᱮᱱ, ᱨᱳᱡᱽᱜᱟᱨ ᱨᱮᱵᱚᱱ ᱢᱮᱱ, ᱟᱨ ᱵᱟᱝ ᱛᱮᱦᱮᱧ ᱟᱭᱢᱟ ᱡᱟᱦᱟᱱᱟᱜ ᱚᱥᱩᱵᱤᱫᱷᱟ ᱢᱮᱱᱟᱜ ᱟᱠᱟᱫᱟ᱾ ᱪᱮᱫ ᱞᱮᱠᱟᱱᱟᱜ ᱩᱭᱦᱟᱹᱨ ᱢᱮᱱᱟᱜᱼᱟ, ᱪᱮᱫ ᱞᱮᱠᱟᱱᱟᱜ ᱯᱨᱚᱵᱞᱮᱢ ᱵᱤᱱ ᱧᱮᱞᱮᱫᱼᱟ ᱛᱮᱦᱮᱧ ᱟᱹᱫᱤᱵᱟᱹᱥᱤ ᱠᱚ ᱡᱟᱦᱟᱸ ᱡᱟᱭᱜᱟ ᱨᱮ ᱢᱮᱱᱟᱜ ᱠᱚᱣᱟ, ᱱᱟᱯᱟᱭ ᱢᱮᱱᱟᱜ ᱠᱚᱣᱟ, ᱪᱮ ᱟᱨᱦᱚᱸ ᱢᱟᱲᱟᱝ ᱛᱮ ᱱᱟᱯᱟᱭ ᱠᱚ ᱛᱟᱦᱮᱱᱟ, ᱡᱤᱣᱤᱫ ᱠᱚ ᱛᱟᱦᱮᱱᱟ, ᱱᱚᱝᱠᱟᱱᱟᱜ ᱠᱟᱛᱷᱟ ᱩᱭᱦᱟᱹᱨ ᱵᱷᱟᱵᱽᱱᱟ ᱛᱮᱦᱮᱧ ᱡᱟᱦᱟᱸ ᱞᱮᱠᱟ ᱩᱫᱽᱲᱟ ᱱᱤᱨᱵᱟᱪᱚᱱ ᱢᱚᱱᱰᱚᱞᱤ ᱠᱷᱚᱱᱟᱜ ᱵᱤᱱ ᱯᱨᱚᱛᱤᱫᱣᱚᱱᱫᱤᱛᱟ ᱥᱟᱱᱟᱭᱮᱫ ᱵᱤᱱᱟ, ᱢᱮᱱᱫᱚ ᱚᱱᱟ ᱮᱨᱤᱭᱟ ᱨᱮᱱᱟᱜ ᱥᱚᱢᱚᱥᱥᱟ ᱪᱮ ᱩᱱᱠᱩ ᱦᱚᱲ ᱠᱚ ᱥᱟᱞᱟᱜ ᱚᱠᱟ ᱞᱮᱠᱟᱱᱟᱜ ᱢᱤᱫ ᱵᱟᱨ ᱢᱤᱫᱩᱱ ᱢᱤᱪᱷᱤᱞ ᱛᱟᱠᱚ ᱱᱚᱝᱠᱟᱱᱟᱜ ᱧᱮᱞᱚᱜ ᱠᱟᱱᱟ, ᱟᱭᱢᱟ ᱡᱟᱭᱜᱟ ᱨᱮ ᱨᱟᱞᱤ ᱢᱤᱪᱷᱤᱞ ᱧᱮᱞᱚᱜ ᱠᱟᱱᱟ, ᱱᱚᱣᱟ ᱠᱚ ᱟᱹᱵᱤᱱᱟᱜ ᱢᱮᱫ ᱛᱮ ᱚᱠᱟ ᱞᱮᱠᱟ ᱵᱤᱱ ᱧᱮᱞᱮᱫᱼᱟ? ᱟᱹᱞᱤᱧᱟᱜ ᱯᱟᱨᱥᱚᱱᱟᱞᱤ ᱵᱷᱤᱭᱩ ᱫᱚᱞᱤᱧ ᱢᱮᱱᱟ, ᱨᱟᱞᱤ ᱛᱮᱫᱚ ᱵᱟᱝ ᱯᱷᱩᱞᱯᱷᱤᱞᱚᱜᱼᱟ᱾ 12ᱴᱤ ᱯᱚᱭᱮᱱᱴ ᱨᱮ ᱮᱵᱤᱵᱷᱤᱯᱤ ᱯᱩᱨᱟᱹ 12ᱴᱤ ᱯᱚᱭᱮᱱᱴ ᱨᱮᱠᱚ ᱚᱞ ᱟᱠᱟᱫᱼᱟ, ᱚᱞ ᱟᱠᱟᱫᱼᱟ ᱞᱮ ᱥᱤᱠᱠᱷᱟ᱾ ᱵᱤᱱᱟᱹ ᱮᱰᱩᱠᱮᱥᱚᱱ ᱛᱮᱫᱚ ᱚᱠᱚᱭ ᱪᱮᱫ ᱮ ᱵᱟᱰᱟᱭ ᱫᱟᱲᱮᱭᱟᱜᱼᱟ? ᱟᱣᱮᱨᱱᱮᱥ᱾ ᱟᱵᱤᱱ ᱢᱤᱫᱴᱤᱡ ᱢᱩᱨᱩᱠᱷ ᱦᱚᱲ ᱵᱤᱱ ᱵᱩᱡᱷᱟᱹᱣᱟᱭ ᱨᱮᱦᱚᱸ, ᱛᱤᱱᱟᱹᱜ ᱩᱱᱤ ᱫᱚ ᱵᱟᱨᱥᱤᱧ ᱯᱮ ᱢᱟᱦᱟ ᱞᱟᱜᱟᱣᱟᱭᱟ, ᱠᱤᱱᱛᱩ ᱚᱠᱚᱭ ᱚᱞ ᱯᱟᱲᱦᱟᱣ ᱠᱟᱜᱼᱟᱭ, ᱚᱱᱠᱟ ᱜᱮ ᱮᱵᱤᱵᱷᱤᱯᱤ ᱚᱱᱟ ᱢᱮᱱ ᱟᱠᱟᱫᱼᱟ᱾ ᱟᱞᱮ ᱡᱚᱢ ᱦᱚᱸᱞᱮ ᱧᱮᱞᱟ, ᱥᱤᱠᱠᱷᱟ ᱦᱚᱸᱞᱮ ᱧᱮᱞᱟ, ᱦᱳᱥᱴᱮᱞ ᱯᱷᱮᱥᱤᱞᱤᱴᱤᱡᱽ ᱦᱚᱸᱞᱮ ᱧᱮᱞᱟ᱾ ᱟᱹᱞᱤᱧ ᱜᱨᱟᱣᱩᱱᱰ ᱞᱮᱵᱮᱞ ᱨᱮᱞᱤᱧ ᱠᱟᱹᱢᱤ ᱠᱟᱜᱼᱟ, ᱩᱫᱽᱲᱟ ᱢᱟᱱᱮ ᱪᱟᱯᱟ ᱪᱟᱯᱟ ᱜᱟᱹᱞᱤ ᱨᱮ ᱱᱚᱜᱼᱚᱭ ᱫᱤᱱ ᱜᱮᱞᱮ ᱫᱟᱬᱟᱱ ᱠᱟᱱᱟ, ᱥᱮᱛᱟᱜ ᱠᱷᱚᱱᱞᱮ ᱫᱟᱬᱟᱱ ᱠᱟᱱᱟ, 5 ᱵᱟᱡᱮ ᱠᱷᱚᱱ ᱵᱮᱨᱮᱫ ᱠᱟᱛᱮ ᱞᱮ ᱫᱟᱬᱟᱱ ᱠᱟᱱᱟ᱾ ᱥᱟᱱᱛᱟᱲ ᱦᱚᱲ ᱦᱩᱭᱮᱱ, ᱵᱷᱩᱢᱤᱡᱽ ᱠᱚ ᱦᱩᱭᱮᱱ, ᱞᱟᱲᱠᱟ ᱠᱚ ᱦᱩᱭᱮᱱ, ᱢᱩᱱᱰᱟᱹ ᱠᱚ ᱦᱩᱭᱮᱱ, ᱡᱚᱛᱚ ᱦᱚᱲ ᱥᱟᱞᱟᱜ ᱞᱤᱧ ᱢᱮᱥᱟ ᱟᱠᱟᱱᱟ᱾ ᱵᱤᱱᱟᱹ ᱚᱞᱚᱜ ᱯᱟᱲᱦᱟᱜ, ᱵᱤᱱᱟᱹ ᱟᱣᱮᱨᱱᱮᱥ ᱫᱚ ᱰᱮᱵᱷᱞᱚᱯᱢᱮᱱᱴ ᱛᱤᱥ ᱨᱮᱦᱚᱸ ᱵᱟᱝ ᱦᱩᱭᱩᱜᱼᱟ᱾ ᱪᱮᱫ ᱱᱚᱣᱟ ᱨᱮᱱᱟᱜ ᱠᱟᱨᱚᱱ ᱪᱮᱫ ᱵᱤᱱ ᱩᱭᱦᱟᱹᱨ ᱧᱟᱢ ᱮᱫᱟ? ᱪᱮᱫᱟᱜ ᱵᱟᱝ ᱦᱩᱭᱩᱜ ᱠᱟᱱᱟ? ᱠᱟᱨᱚᱱ ᱫᱚ ᱱᱚᱣᱟ ᱞᱤᱧ ᱢᱮᱱᱮᱫᱼᱟ ᱠᱤ ᱟᱵᱚ ᱥᱟᱱᱛᱟᱲ ᱦᱚᱲ ᱫᱚᱠᱚ ᱦᱟᱹᱴᱤᱧ ᱪᱟᱵᱟ ᱟᱠᱟᱫ ᱵᱚᱱᱟ᱾ ᱟᱵᱚ ᱵᱟᱵᱚᱱ ᱵᱟᱲᱟᱭ ᱫᱟᱲᱮᱭᱟᱜ ᱠᱟᱱᱟ ᱡᱮ ᱟᱵᱚ ᱫᱚ ᱵᱷᱤᱛᱨᱤ ᱵᱷᱤᱛᱨᱤ ᱫᱚᱠᱚ ᱦᱟᱹᱴᱤᱧ ᱪᱟᱵᱟ ᱟᱠᱟᱫ ᱵᱚᱱᱟ᱾ ᱟᱵᱚ ᱟᱹᱫᱤᱵᱟᱹᱥᱤ ᱦᱚᱲ ᱫᱚ ᱟᱹᱰᱤ ᱱᱤᱨᱤᱦᱚ ᱦᱚᱲ ᱠᱟᱱᱟ ᱵᱚᱱ᱾ ᱡᱟᱦᱟᱸᱭᱟᱜ ᱠᱟᱛᱷᱟ ᱛᱮᱜᱮ ᱵᱚᱱ, ᱢᱟᱱᱮ, ᱩᱱᱠᱩ ᱠᱚ ᱢᱮᱱ ᱠᱮᱜᱼᱟ ᱡᱮ ᱱᱚᱝᱠᱟ ᱱᱚᱝᱠᱟ ᱦᱩᱭᱩᱜ ᱠᱷᱟᱱ ᱱᱚᱝᱠᱟ ᱱᱚᱝᱠᱟ ᱠᱚ ᱢᱮᱱ ᱠᱮᱫ, ᱟᱵᱚ ᱫᱚ ᱵᱟᱵᱚᱱ ᱵᱟᱲᱟᱭ ᱫᱟᱲᱮᱭᱟᱜ ᱠᱟᱱᱟ ᱡᱮ ᱱᱚᱝᱠᱟ ᱱᱤᱛᱚᱜ ᱱᱚᱣᱟ ᱢᱮᱛᱟᱜ ᱫᱤᱧ ᱫᱚ ᱜᱟᱯᱟ ᱪᱮᱫ ᱦᱩᱭᱩᱜᱼᱟ᱾ ᱟᱹᱰᱤ ᱱᱤᱨᱤᱦᱚ ᱦᱚᱲ ᱩᱱᱠᱩ ᱫᱚ, ᱢᱟᱱᱮ, ᱟᱹᱞᱤᱧ ᱞᱤᱧ ᱢᱮᱥᱟ ᱟᱠᱟᱱᱟ, ᱜᱚᱴᱟ ᱜᱮᱞᱤᱧ ᱢᱮᱥᱟ ᱟᱠᱟᱱᱟ, ᱟᱹᱰᱤ ᱱᱤᱨᱤᱦᱚ ᱦᱚᱲ᱾ ᱡᱟᱦᱟᱱᱟᱜ ᱜᱮᱢ ᱢᱮᱛᱟ ᱠᱚᱣᱟ, ᱩᱱᱠᱩ ᱟᱸᱡᱚᱢ ᱜᱚᱫᱟ ᱠᱚ᱾ ᱚᱱᱟ ᱟᱠᱚᱣᱟᱜ ᱤᱢᱳᱥᱚᱱᱟᱞ ᱚᱱᱠᱟ ᱚᱱᱟ ᱟᱠᱚ, ᱢᱟᱱᱮ, ᱯᱷᱟᱭᱫᱟ ᱠᱚ ᱩᱴᱷᱟᱹᱣᱮᱫ ᱛᱟᱵᱚᱱᱟ᱾ ᱚᱱᱟᱛᱮ ᱡᱟᱦᱟᱸ ᱛᱤᱱᱟᱹᱜ ᱜᱮ ᱡᱩᱵᱚ ᱯᱤᱲᱦᱤ ᱥᱤᱠᱠᱷᱤᱛ ᱟᱠᱟᱱᱟ ᱠᱚ, ᱡᱟᱦᱟᱸ ᱛᱤᱱᱟᱹᱜ ᱜᱮ ᱜᱨᱟᱡᱩᱭᱮᱴ ᱢᱮᱱᱟᱜ ᱠᱚᱣᱟ, ᱩᱱᱠᱩ ᱠᱤ ᱥᱚᱝᱵᱤᱫᱷᱟᱱ ᱠᱟᱛᱷᱟ ᱵᱟᱝ ᱠᱚ ᱵᱟᱲᱟᱭᱟ ᱪᱮ ᱛᱮᱦᱮᱧ ᱟᱹᱨᱤᱪᱟᱹᱞᱤ ᱠᱟᱛᱷᱟ ᱵᱟᱝ ᱠᱚ ᱵᱟᱲᱟᱭᱟ? ᱵᱟᱝ, ᱚᱱᱟ ᱫᱚ ᱵᱟᱹᱞᱤᱧ ᱢᱮᱱᱟ ᱡᱮ ᱯᱩᱨᱟᱹ ᱵᱟᱠᱚ ᱵᱟᱲᱟᱭᱟ, ᱠᱞᱤᱭᱟᱨᱞᱤ ᱫᱚ ᱵᱟᱠᱚ ᱵᱟᱲᱟᱭᱟ᱾ ᱪᱮᱫ ᱞᱮᱠᱟᱱᱟᱜ ᱥᱚᱢᱚᱥᱥᱟ, ᱢᱮᱱ ᱠᱟᱨᱚᱱ ᱚᱠᱟᱴᱟᱜ, ᱪᱮᱫ ᱥᱚᱢᱚᱥᱥᱟ ᱛᱟᱦᱮᱱ ᱠᱟᱱᱟ? ᱡᱚᱛᱚ ᱠᱷᱚᱱ ᱥᱮᱬᱟ ᱯᱨᱚᱵᱞᱮᱢ ᱪᱮᱫ ᱛᱟᱦᱮᱱ ᱠᱟᱱ ᱛᱟᱠᱚᱣᱟ ᱩᱫᱽᱲᱟᱹ ᱱᱤᱨᱵᱟᱪᱚᱱ ᱠᱚᱱᱥᱴᱤᱴᱩᱭᱮᱱᱥᱤ ᱨᱮᱱᱟᱜ? ᱩᱫᱽᱲᱟᱹ ᱨᱮᱱᱟᱜ ᱫᱚ ᱢᱮᱱ ᱫᱚᱞᱤᱧ ᱢᱮᱱᱟ ᱥᱤᱠᱠᱷᱟ ᱚᱵᱷᱟᱵ᱾ ᱢᱮᱱᱫᱚ ᱚᱠᱟ ᱯᱟᱥᱴᱟ ᱛᱮ ᱥᱤᱠᱠᱷᱟ ᱚᱵᱷᱟᱵ ᱠᱟᱱᱟ? ᱜᱚᱴᱟ ᱯᱟᱥᱴᱟ ᱛᱮᱜᱮ ᱥᱤᱠᱠᱷᱟ ᱚᱵᱷᱟᱵ᱾ ᱢᱮᱱᱠᱷᱟᱱ ᱟᱹᱰᱤᱜᱟᱱ ᱦᱚᱲ ᱵᱤᱱ ᱧᱮᱞᱟ, ᱢᱟᱱᱮ, ᱟᱵᱚ ᱵᱚᱱ ᱢᱮᱱᱮᱫᱼᱟ ᱠᱤ ᱦᱚᱸ ᱫᱟᱠᱟ ᱠᱚ ᱮᱢᱚᱜ ᱠᱟᱱᱟ, ᱚᱸᱰᱮ ᱠᱚ ᱮᱢᱚᱜ ᱠᱟᱱᱟ, ᱪᱟᱞᱟᱜ ᱯᱮ, ᱚᱞᱚᱜ ᱪᱟᱞᱟᱜ ᱯᱮ, ᱠᱤᱱᱛᱩ ᱚᱱᱟ ᱵᱷᱤᱛᱤᱨ ᱨᱮ ᱪᱮᱫ ᱦᱩᱭᱩᱜ ᱠᱟᱱᱟ ᱟᱵᱚ ᱵᱟᱵᱚᱱ ᱵᱟᱲᱟᱭ ᱟᱠᱟᱫᱼᱟ᱾ ᱵᱟᱲᱟᱭ ᱫᱚ ᱞᱟᱹᱠᱛᱤᱜ ᱠᱟᱱᱟ, ᱟᱨ ᱚᱠᱚᱭ ᱠᱚ ᱵᱟᱲᱟᱭ ᱟᱠᱟᱫ ᱩᱱᱠᱩ ᱫᱚ ᱵᱟᱠᱚ ᱨᱚᱲ ᱠᱟᱱᱟ᱾ ᱪᱮᱫᱟᱜ ᱵᱟᱠᱚ ᱨᱚᱲ ᱠᱟᱱᱟ? ᱪᱮᱫᱟᱜ ᱵᱟᱠᱚ ᱨᱚᱲ ᱠᱟᱱᱟ? ᱪᱮᱫᱟᱜ? ᱪᱮᱫ ᱞᱮᱠᱟ ᱵᱤᱱ ᱧᱮᱞᱟ? ᱟᱹᱵᱤᱱᱟᱜ ᱢᱮᱫ ᱛᱮ ᱚᱠᱟ ᱞᱮᱠᱟ ᱵᱤᱱ ᱧᱮᱞ ᱠᱟᱱᱟ? ᱩᱱᱠᱩ ᱵᱟᱠᱚ ᱨᱚᱲ ᱠᱟᱱ ᱛᱮᱜᱮ ᱟᱞᱮ ᱢᱟᱞᱮ ᱵᱚᱞᱚ ᱠᱟᱱᱟ, ᱟᱞᱮ ᱞᱮ ᱨᱚᱲᱟ᱾ ᱪᱮᱫᱟᱜ ᱦᱟᱸᱜ ᱵᱟᱝ ᱠᱚ ᱨᱚᱲ ᱠᱟᱱᱟ? ᱟᱠᱚ ᱪᱮᱫ ᱦᱟᱸᱜ ᱚᱱᱠᱟᱱᱟᱜ ᱠᱟᱨᱚᱱ ᱛᱟᱦᱮᱱ ᱠᱟᱱᱟ, ᱩᱱᱠᱩ ᱵᱟᱝ ᱠᱚ ᱨᱚᱲ ᱫᱟᱲᱮᱭᱟᱜ ᱠᱟᱱᱟ ᱪᱮ ᱵᱟᱝ ᱠᱚ ᱨᱚᱲ ᱦᱚᱪᱚ ᱟᱠᱚ ᱠᱟᱱᱟ? ᱪᱮᱫ ᱦᱟᱸᱜ? ᱩᱱᱠᱩ ᱫᱚ ᱵᱟᱠᱚ ᱨᱚᱲ ᱦᱚᱪᱚ ᱟᱠᱚ ᱠᱟᱱᱟ᱾ ᱡᱚᱛᱚ ᱦᱚᱲ ᱫᱚ ᱚᱱᱟ ᱦᱩᱭ ᱫᱟᱲᱮᱭᱟᱜ ᱜᱮ ᱵᱚᱛᱚᱨᱚᱜ ᱠᱟᱱᱟ ᱠᱚ᱾ ᱪᱮᱫᱟᱜ ᱞᱮ ᱢᱮᱱᱟ? ᱪᱮᱫᱟᱜ ᱥᱮ ᱢᱟᱨᱟᱝ ᱢᱟᱨᱟᱝ ᱥᱤᱴ ᱨᱮᱢᱟ ᱫᱤᱠᱩ ᱠᱚᱜᱮ ᱠᱚ ᱫᱩᱲᱩᱵ ᱠᱟᱱᱟ, ᱛᱤᱱᱟᱹᱜ ᱥᱟᱱᱛᱟᱲ ᱠᱚ ᱫᱩᱲᱩᱵ ᱠᱟᱱᱟ ᱠᱤ ᱛᱤᱱᱟᱹᱜ ᱢᱩᱸᱰᱟᱹ ᱠᱚ ᱮᱵᱤᱵᱷᱤᱯᱤ ᱫᱚ ᱪᱮᱫ ᱥᱟᱱᱛᱟᱲ ᱯᱟᱨᱴᱤ ᱠᱟᱱᱟ ᱪᱮ ᱟᱹᱫᱤᱵᱟᱹᱥᱤ ᱯᱟᱨᱴᱤ ᱠᱟᱱᱟ? ᱱᱚᱣᱟ ᱫᱚ ᱟᱹᱞᱤᱧ, ᱱᱚᱣᱟ ᱫᱚ ᱥᱟᱱᱛᱟᱲᱟᱜ ᱫᱚ ᱵᱟᱞᱮ ᱢᱮᱱᱟ ᱚᱱᱠᱟ ᱫᱚ, ᱥᱮ ᱥᱟᱱᱛᱟᱲᱟᱜ ᱯᱟᱨᱴᱤ ᱠᱟᱱᱟ, ᱛᱟᱦᱞᱮ ᱟᱹᱫᱤᱵᱟᱹᱥᱤᱭᱟᱜ ᱯᱟᱨᱴᱤ ᱠᱟᱱ ᱛᱟᱵᱚᱱᱟ᱾ ᱦᱤᱡᱩᱜ ᱠᱟᱱ ᱫᱤᱱ ᱨᱮ ᱱᱩᱭ ᱦᱚᱸ ᱯᱟᱪᱮᱫ ᱥᱮᱬᱟ ᱥᱮᱬᱟ ᱠᱚᱨᱯᱳᱨᱮᱴ ᱠᱚ ᱡᱩᱫᱤ ᱟᱯᱮ ᱠᱚ ᱠᱚᱯᱟᱨᱮᱴ ᱯᱮᱭᱟ, ᱡᱮ ᱵᱟᱝᱟ ᱪᱚᱞᱚ ᱡᱟᱦᱟᱸ ᱱᱟᱜ ᱟᱯᱮ ᱮᱵᱤᱵᱷᱤᱯᱤ ᱯᱟᱨᱴᱤ ᱢᱮᱱᱟᱭᱟ, ᱢᱟᱲᱟᱝ ᱛᱮ ᱵᱟᱹᱭ ᱵᱟᱹᱭ ᱛᱮ ᱦᱤᱡᱩᱜ ᱠᱟᱱᱟ, ᱮᱱᱠᱷᱟᱱ ᱥᱮᱬᱟ ᱯᱳᱥᱴ ᱨᱮ ᱟᱞᱮ ᱞᱮ ᱫᱩᱲᱩᱵᱼᱟ ᱟᱨ ᱟᱯᱮ ᱴᱟᱠᱟ ᱤᱫᱤ ᱯᱮ ᱟᱨ ᱟᱯᱮ ᱦᱚᱸ ᱥᱮᱬᱟ ᱯᱳᱥᱴ ᱨᱮ ᱟᱞᱮ ᱞᱮ ᱫᱩᱲᱩᱵᱼᱟ ᱟᱨ ᱴᱟᱠᱟ ᱮᱢ ᱠᱟᱛᱮ ᱛᱤᱥ, ᱚᱱᱠᱟ ᱫᱚ ᱟᱞᱚᱵᱤᱱ ᱢᱮᱱᱟ, ᱪᱮᱫᱟᱜ ᱥᱮ, ᱦᱚᱸ, ᱟᱹᱵᱤᱱᱟᱜ ᱠᱩᱞᱤ ᱦᱚᱸ ᱴᱷᱤᱠ ᱜᱮᱭᱟ᱾ ᱟᱞᱮ ᱛᱤᱱᱟᱹᱜ ᱢᱮᱱᱟᱜ ᱠᱚᱣᱟ ᱜᱚᱢᱠᱮ, ᱢᱟᱨᱟᱝ ᱢᱟᱨᱟᱝ ᱜᱚᱢᱠᱮ, ᱛᱤᱱᱟᱹᱜ ᱚᱱᱟ ᱮᱵᱤᱵᱷᱤᱯᱤ ᱵᱮᱱᱟᱣ ᱨᱮ ᱢᱮᱱᱟᱜ ᱠᱚᱣᱟ, ᱥᱮᱞᱮᱫ ᱟᱠᱟᱱᱟ ᱠᱚ, ᱩᱱᱠᱩ ᱵᱟᱠᱷᱨᱟ ᱫᱚ ᱴᱟᱠᱟ ᱚᱵᱷᱟᱵᱽ ᱵᱟᱝ ᱠᱟᱱᱟ᱾ ᱩᱱᱠᱩ ᱫᱚ ᱚᱞᱨᱮᱰᱤ ᱣᱮᱞ ᱥᱮᱴᱮᱞ ᱦᱚᱲ ᱠᱟᱱᱟ ᱠᱚ᱾ ᱟᱹᱞᱤᱧ ᱦᱚᱸ ᱣᱮᱞ ᱥᱮᱴᱮᱞ ᱦᱚᱲ ᱠᱟᱱᱟᱞᱤᱧ, ᱯᱤᱮᱭᱤᱪᱰᱤ ᱫᱷᱟᱹᱨᱤᱡ ᱞᱤᱧ ᱯᱟᱲᱦᱟᱣ ᱟᱠᱟᱱᱟ, ᱪᱟᱹᱠᱨᱤ ᱞᱮᱫ ᱞᱤᱧ, ᱦᱚᱞᱟ ᱢᱟᱦᱫᱮᱨ ᱪᱟᱹᱠᱨᱤ ᱢᱟᱞᱤᱧ ᱵᱟᱹᱜᱤ ᱟᱠᱟᱫᱼᱟ ᱱᱚᱣᱟ ᱟᱵᱚ ᱯᱟᱨᱴᱤ ᱠᱷᱟᱹᱛᱤᱨ ᱜᱮ᱾ ᱪᱮᱫᱟᱜ ᱞᱤᱧ ᱵᱟᱹᱜᱤ ᱠᱮᱜᱼᱟ? ᱟᱹᱞᱤᱧ ᱫᱚᱞᱤᱧ ᱚᱱᱟ ᱠᱟᱱᱟ ᱦᱚᱲ ᱥᱮᱵᱟ᱾ ᱟᱞᱮ ᱫᱚ ᱱᱤᱛ ᱦᱚᱸ ᱞᱤᱧ ᱞᱟᱹᱭᱟ, ᱜᱚᱴᱟ ᱜᱮᱞᱤᱧ ᱞᱟᱹᱭ ᱵᱟᱲᱟ ᱟᱠᱟᱫᱼᱟ ᱟᱹᱛᱩ ᱟᱹᱛᱩ ᱦᱚᱸ, ᱟᱞᱮ ᱫᱚ ᱵᱷᱳᱴ ᱫᱚᱨᱠᱟᱨ ᱵᱟᱝ ᱠᱟᱱ ᱛᱟᱞᱮᱭᱟ᱾ ᱟᱞᱮ ᱫᱚ ᱵᱷᱳᱴ ᱫᱚᱨᱠᱟᱨ ᱵᱟᱝᱟ, ᱟᱞᱮ ᱫᱚ ᱦᱚᱲ ᱞᱮ ᱵᱮᱱᱟᱣ ᱠᱚᱣᱟ, ᱦᱚᱲ ᱞᱮ ᱵᱮᱨᱮᱫ ᱠᱚᱣᱟ᱾ ᱪᱮᱫᱟᱜ ᱯᱮ ᱜᱤᱛᱤᱡ ᱠᱟᱱᱟ? ᱵᱮᱨᱮᱫ ᱯᱮ, ᱚᱞᱚᱜ ᱯᱮ, ᱠᱟᱹᱢᱤ ᱯᱮ, ᱢᱟᱲᱟᱝᱚᱜ ᱯᱮ᱾ ᱮᱴᱟᱜ ᱡᱟᱹᱛᱤ ᱢᱟᱲᱟᱝ ᱮᱱᱟ, ᱟᱵᱚ ᱥᱟᱱᱛᱟᱲ ᱫᱚᱵᱚᱱ ᱜᱤᱛᱤᱡ ᱟᱠᱟᱱ ᱜᱮᱭᱟ, ᱟᱵᱚ ᱟᱹᱫᱤᱵᱟᱹᱥᱤ ᱫᱚᱵᱚᱱ ᱜᱤᱛᱤᱡ ᱟᱠᱟᱱ ᱜᱮᱭᱟ᱾ ᱪᱮᱫᱟᱜ? ᱚᱱᱟ ᱠᱷᱟᱹᱛᱤᱨ ᱛᱮᱜᱮ ᱱᱚᱣᱟ ᱫᱚᱞᱤᱧ ᱢᱚᱱᱮᱭᱟ᱾ ᱢᱮᱰᱟᱢ, ᱵᱟᱞᱮ ᱥᱟᱠᱟᱢ ᱱᱤᱭᱩᱡᱽ ᱨᱮ ᱟᱹᱵᱤᱱᱟᱜ ᱥᱟᱱᱟᱢ ᱫᱤᱥᱚᱢ ᱦᱚᱲ ᱠᱚ ᱠᱷᱚᱵᱚᱨ ᱠᱚ ᱟᱸᱡᱚᱢᱮᱫ ᱛᱟᱦᱮᱸᱫ, ᱟᱹᱵᱤᱱᱟᱜ ᱜᱟᱞᱚᱪ ᱥᱮ ᱱᱚᱣᱟ ᱵᱟᱞᱮ ᱥᱟᱠᱟᱢ ᱱᱤᱭᱩᱡᱽ ᱥᱟᱱᱟᱢ ᱫᱤᱥᱚᱢ ᱦᱚᱲ ᱠᱚ ᱧᱮᱞᱮᱫ ᱛᱟᱦᱮᱸᱫ᱾ ᱫᱤᱥᱚᱢ ᱦᱚᱲ ᱠᱚ ᱞᱟᱹᱜᱤᱫ ᱥᱟᱸᱫᱮᱥ ᱛᱟᱦᱮᱸ᱾ ᱫᱤᱥᱚᱢ ᱦᱚᱲ ᱠᱚ ᱵᱟᱠᱷᱨᱟ ᱢᱟ ᱟᱹᱞᱤᱧ ᱤᱱᱟᱹᱜ ᱜᱮ ᱟᱥᱟ, ᱟᱵᱚ ᱟᱹᱫᱤᱵᱟᱹᱥᱤ ᱦᱚᱲ ᱡᱟᱦᱟᱸ ᱛᱤᱱᱟᱹᱜ ᱜᱮ ᱢᱮᱱᱟᱜ ᱯᱮᱭᱟ, ᱮᱵᱤᱯᱤ, ᱟᱥᱟ ᱵᱷᱚᱨᱚᱥᱟ ᱯᱟᱨᱴᱤ, ᱚᱠᱟ ᱜᱮ ᱨᱮᱡᱤᱥᱴᱟᱨᱰ ᱯᱟᱨᱴᱤ ᱠᱟᱱᱟ, ᱱᱤᱭᱟᱹ ᱫᱷᱟᱣ ᱡᱚᱠᱷᱚᱱ ᱤᱥᱤᱟᱭ ᱠᱷᱚᱱ ᱯᱟᱨᱢᱤᱥᱚᱱ ᱦᱮᱡ ᱟᱠᱟᱱ ᱛᱟᱵᱚᱱᱟ, ᱜᱚᱲᱟ ᱤᱥᱤᱟᱭ ᱠᱷᱚᱱ ᱯᱟᱨᱢᱤᱥᱚᱱ ᱦᱮᱡ ᱦᱩᱭ ᱟᱠᱟᱱᱟ᱾ ᱟᱯᱮ ᱚᱠᱟ ᱞᱮᱠᱟ ᱯᱮ ᱵᱷᱟᱹᱵᱤᱭᱟ ᱮᱴᱟᱜ ᱯᱟᱨᱴᱤ, ᱚᱱᱟ ᱫᱚ ᱮᱴᱟᱜ ᱯᱟᱨᱴᱤ ᱫᱚ ᱵᱟᱝ ᱠᱟᱱᱟ, ᱚᱱᱟ ᱫᱚ ᱟᱵᱚᱣᱟᱜ ᱯᱟᱨᱴᱤ ᱠᱟᱱᱟ, ᱟᱥᱟ ᱵᱷᱚᱨᱚᱥᱟ ᱯᱟᱨᱴᱤ᱾ ᱟᱹᱰᱤ ᱟᱹᱰᱤ ᱢᱟᱨᱟᱝ ᱢᱟᱨᱟᱝ ᱜᱚᱢᱠᱮ ᱛᱟᱠᱚ ᱢᱮᱱᱟᱜ ᱠᱚᱣᱟ, ᱟᱵᱚ ᱥᱟᱱᱛᱟᱲ ᱠᱚᱜᱮ ᱢᱮᱱᱟᱜ ᱠᱚᱣᱟ, ᱟᱵᱚ ᱥᱚᱢᱟᱡᱽ ᱨᱮᱱ ᱜᱮ ᱢᱮᱱᱟᱜ ᱠᱚᱣᱟ᱾ ᱟᱨ ᱟᱹᱞᱤᱧᱟᱜ ᱛᱚᱨᱚᱯ ᱯᱟᱨᱥᱚᱱᱟᱞ ᱱᱚᱣᱟ ᱫᱚ ᱨᱤᱠᱩᱭᱮᱥᱴ ᱠᱟᱱᱟ, ᱥᱯᱮᱥᱟᱞᱤ ᱟᱹᱞᱤᱧ ᱨᱤᱠᱩᱭᱮᱥᱴ ᱠᱟᱱᱟ ᱵᱟᱞᱮ ᱥᱟᱠᱟᱢ ᱱᱤᱭᱩᱡᱽ, ᱟᱹᱰᱤ ᱟᱹᱰᱤ ᱥᱟᱨᱦᱟᱣ ᱤᱧ ᱵᱤᱱ ᱠᱩᱞᱤ ᱠᱩᱯᱞᱤ ᱧᱚᱜ ᱮᱱᱟ ᱚᱱᱟ ᱟᱵᱚ ᱮᱵᱤᱯᱤ ᱵᱤᱥᱚᱭ ᱛᱮ, ᱟᱥᱟ ᱵᱷᱚᱨᱥᱟ ᱯᱟᱨᱴᱤ ᱵᱤᱥᱚᱭ ᱛᱮ᱾ ᱟᱨ ᱥᱯᱮᱥᱟᱞᱤ ᱟᱹᱵᱤᱱ ᱟᱹᱰᱤ ᱟᱹᱰᱤ ᱥᱟᱨᱦᱟᱣ, ᱡᱚᱦᱟᱨ ᱟᱹᱵᱤᱱ ᱠᱟᱱᱟ ᱠᱤ ᱩᱱᱟᱹᱜ ᱯᱮᱥᱮᱱᱥ ᱤᱧᱟᱹᱜ ᱨᱚᱲ ᱵᱤᱱ ᱟᱸᱡᱚᱢ ᱟᱠᱟᱫᱼᱟ ᱟᱨ ᱠᱩᱞᱤ ᱦᱚᱸ ᱵᱤᱱ ᱠᱩᱞᱤ ᱠᱤᱫᱤᱧᱟ ᱟᱨ ᱤᱧ ᱞᱟᱹᱭ ᱦᱚᱸᱧ ᱞᱟᱹᱭ ᱟᱠᱟᱫᱼᱟ᱾ ᱟᱭᱢᱟ ᱥᱟᱨᱦᱟᱣ᱾ ᱟᱹᱰᱤ ᱥᱟᱨᱦᱟᱣ᱾